ᱜᱟᱱᱰᱩ, ᱚᱠᱟᱨᱮ ᱥᱟᱭᱠᱮᱞ ᱛᱮ ᱥᱠᱤᱞ ᱮᱢ ᱩᱫᱩᱜ ᱫᱟ? ᱪᱚᱞ, ᱟᱬᱜᱚᱱ ᱢᱮ᱾ ᱟᱨᱮ ᱥᱟᱨ, ᱪᱤᱠᱟᱹᱭᱮᱱᱟ? ᱟᱨᱮ ᱜᱟᱱᱰᱩ, ᱥᱟᱭᱠᱮᱞ ᱫᱚ ᱪᱮᱫ ᱞᱮᱠᱟᱢ ᱪᱟᱹᱞᱩᱭᱮᱫᱟ ᱦᱟᱱᱛᱮ ᱱᱟᱛᱮ? ᱴᱷᱤᱠ ᱜᱮᱛᱚᱧ ᱪᱟᱹᱞᱩᱭᱮᱫ ᱛᱟᱦᱮᱱᱟ᱾ ᱜᱟᱱᱰᱩ ᱜᱮ ᱜᱚᱴᱟ ᱦᱚᱨ ᱵᱤᱧ ᱞᱮᱠᱟ ᱦᱟᱱᱛᱮ ᱱᱟᱛᱮᱢ ᱪᱟᱹᱞᱩᱭᱮᱫᱟ ᱟᱨ ᱤᱧ ᱥᱟᱛᱮ ᱴᱚᱠᱠᱚᱨᱮᱢ ᱦᱟᱛᱟᱣ ᱮᱫᱟ᱾ ᱪᱚᱞ, ᱦᱟᱱᱛᱮ ᱢᱮ, ᱪᱚᱞ᱾ ᱪᱚᱞ, ᱪᱚᱞ, ᱱᱤᱛ ᱜᱮ ᱠᱟᱜᱚᱡᱽ ᱩᱫᱩᱜ ᱢᱮ᱾ ᱠᱟᱜᱚᱡᱽ ᱮᱢ ᱩᱫᱩᱜ ᱫᱟ ᱥᱮ ᱵᱟᱝ? ᱩᱫᱩᱜ ᱢᱮ, ᱩᱫᱩᱜ ᱢᱮ, ᱱᱤᱛ ᱜᱮ ᱠᱟᱜᱚᱡᱽ ᱩᱫᱩᱜ ᱢᱮ᱾ ᱪᱚᱞ᱾ ᱟᱨᱮ ᱥᱟᱨ, ᱱᱚᱣᱟ ᱫᱚ ᱥᱟᱭᱠᱮᱞ ᱠᱟᱱᱟ, ᱱᱚᱣᱟ ᱨᱮᱱᱟᱜ ᱠᱟᱜᱚᱡᱽ ᱫᱚ ᱚᱠᱟ ᱠᱷᱚᱡ ᱤᱧ ᱟᱹᱜᱩᱭᱟ? ᱟᱪᱪᱷᱟ, ᱛᱚᱵᱮ ᱦᱮᱞᱢᱮᱴ ᱫᱚ ᱩᱠᱩᱨ ᱛᱟᱢ? ᱦᱮᱞᱢᱮᱴ ᱫᱚ ᱤᱧ ᱜᱟᱢᱮᱢ, ᱦᱮᱞᱢᱮᱴ ᱫᱚ ᱩᱠᱩᱨ ᱛᱟᱢ? ᱟᱨᱮ ᱥᱟᱨ, ᱥᱟᱭᱠᱮᱞ ᱨᱮᱫᱚ ᱪᱮᱫᱟᱜ ᱦᱮᱞᱢᱮᱴ ᱫᱚᱧ ᱦᱚᱨᱚᱜᱟ? ᱜᱟᱱᱰᱩ ᱜᱮ ᱥᱟᱭᱠᱮᱞ ᱛᱮ ᱦᱟᱱᱛᱮ ᱱᱟᱛᱮ ᱜᱚᱴᱟ ᱨᱳᱰᱮᱢ ᱮᱥᱮᱫ ᱤᱫᱤᱭᱮᱫᱟ ᱟᱨᱮᱢ ᱩᱞᱴᱟᱹᱣ ᱞᱮᱱᱠᱷᱟᱱ ᱪᱮᱫ ᱦᱩᱭᱩᱜᱼᱟ? ᱪᱚᱞ, ᱦᱮᱞᱢᱮᱴ ᱵᱟᱢ ᱦᱚᱨᱚᱜ ᱠᱟᱫᱟ, ᱦᱮᱞᱢᱮᱴ ᱵᱟᱢ ᱦᱚᱨᱚᱜ ᱠᱟᱫᱟ᱾ ᱤᱭᱟ ᱵᱩᱫᱩᱡ, ᱱᱩᱭᱟᱜ 10,000 ᱴᱟᱠᱟ ᱪᱟᱞᱟᱱ ᱜᱮᱫ ᱛᱟᱭ ᱢᱮ᱾ ᱥᱟᱨ, 1000 ᱨᱮᱱᱟᱜ ᱥᱟᱭᱠᱮᱞ ᱟᱨ 10,000 ᱴᱟᱠᱟ ᱪᱟᱞᱟᱱᱤᱧ ᱮᱢᱟ? ᱮᱸᱜᱟᱢᱮᱢ, ᱯᱩᱞᱤᱥ ᱥᱟᱛᱮ ᱯᱟᱝᱜᱟᱢ ᱦᱟᱛᱟᱣ ᱫᱟ᱾ ᱵᱩᱫᱩᱡ, ᱚᱱᱟ ᱫᱚ 10 ᱠᱷᱚᱡ 15,000 ᱠᱟᱜ ᱢᱮ ᱛᱚ᱾ ᱥᱟᱨ, ᱥᱟᱨ, ᱦᱩᱸᱜᱼᱩᱭ ᱧᱮᱞᱮ ᱢᱮ, ᱛᱟᱲᱟᱢ ᱛᱟᱲᱟᱢ ᱛᱮᱦᱚᱸ ᱦᱮᱞᱢᱮᱴ ᱦᱚᱨᱚᱜ ᱠᱟᱛᱮ ᱪᱟᱞᱟᱜ ᱠᱟᱱᱟ᱾ ᱪᱤᱞᱤᱭᱟ ᱜᱟᱱᱰᱩ, ᱜᱟᱹᱰᱤ ᱫᱚ ᱚᱠᱟᱭᱮᱱᱟ? ᱥᱟᱨ, ᱤᱧ ᱴᱷᱮᱡ ᱢᱟᱛᱚ ᱜᱟᱹᱰᱤ ᱜᱮ ᱵᱟᱹᱱᱩᱜᱼᱟ, ᱚᱠᱟᱨᱮᱢ ᱧᱟᱢᱟ? ᱟᱨᱮ ᱜᱟᱱᱰᱩ ᱜᱮ, ᱵᱤᱱᱟᱹ ᱜᱟᱹᱰᱤ ᱛᱮ ᱦᱮᱞᱢᱮᱴ ᱮᱢ ᱦᱚᱨᱚᱜ ᱠᱟᱫᱟ? ᱵᱤᱱᱟᱹ ᱜᱟᱹᱰᱤ ᱛᱮ ᱦᱮᱞᱢᱮᱴ? ᱪᱚᱞ, ᱵᱩᱫᱩᱡ, ᱱᱩᱭᱟᱜ ᱦᱚᱸ 15,000 ᱴᱟᱠᱟ ᱜᱮᱫ ᱛᱟᱭ ᱢᱮ ᱪᱟᱞᱟᱱ᱾ ᱮᱭ ᱢᱮᱰᱟᱢ ᱡᱤ, ᱚᱠᱟᱛᱮᱢ ᱪᱟᱞᱟᱜᱼᱟ? ᱦᱮᱞᱢᱮᱴ ᱫᱚ ᱩᱠᱩᱨ ᱛᱟᱢ, ᱦᱮᱞᱢᱮᱴ? ᱵᱚᱭᱦᱟ, ᱤᱧ ᱫᱚ ᱱᱚᱸᱰᱮ ᱜᱤᱧ ᱪᱟᱞᱟᱜ ᱠᱟᱱ ᱛᱟᱦᱮᱱᱟ ᱫᱚᱠᱟᱱ ᱵᱤᱞᱤ ᱦᱟᱛᱟᱣ᱾ ᱟᱨᱮ ᱦᱮᱞᱢᱮᱴ ᱩᱠᱩᱨ ᱛᱟᱢ, ᱦᱮᱞᱢᱮᱴ? ᱟᱨᱮ ᱢᱮᱛᱟᱢ ᱠᱟᱹᱱᱟᱹᱧ ᱛᱚ, ᱦᱚᱸᱜᱼᱚᱭ ᱱᱚᱸᱰᱮ ᱜᱤᱧ ᱦᱮᱞᱟᱜᱼᱟ ᱵᱤᱞᱤ ᱦᱟᱛᱟᱣ᱾ ᱟᱨᱮ ᱢᱮᱰᱟᱢ, ᱟᱢ ᱫᱚ ᱫᱚᱠᱟᱱ ᱫᱚ ᱵᱤᱞᱤ ᱩᱛᱩᱢ ᱪᱟᱞᱟᱜ ᱠᱟᱱᱟ ᱥᱮ ᱵᱤᱞᱤ ᱟᱹᱜᱩᱢ ᱪᱟᱞᱟᱜ ᱠᱟᱱᱟ, ᱚᱱᱟ ᱫᱚ ᱪᱮᱫᱟᱜ ᱮᱢ ᱞᱟᱹᱭᱫᱟ? ᱟᱢ ᱱᱤᱛᱚᱜ ᱞᱟᱹᱭ ᱢᱮ, ᱟᱢ ᱴᱷᱮᱡ ᱦᱮᱞᱢᱮᱴ ᱢᱮᱱᱟᱜᱼᱟ? ᱞᱟᱹᱭ ᱢᱮ, ᱟᱢ ᱴᱷᱮᱡ ᱦᱮᱞᱢᱮᱴ ᱢᱮᱱᱟᱜᱼᱟ ᱱᱤᱛᱚᱜ? ᱦᱮᱞᱢᱮᱴ ᱫᱚ ᱵᱟᱹᱱᱩᱜ ᱛᱤᱧᱟ᱾ ᱟᱪᱪᱷᱟ, ᱫᱮᱱ ᱛᱚᱵᱮ, ᱫᱮᱱ 1000 ᱴᱟᱠᱟ ᱱᱤᱛ ᱜᱮ ᱩᱰᱩᱠ ᱢᱮ, ᱫᱮᱱ᱾ ᱦᱟᱭ ᱨᱮ, ᱩᱱᱟᱹᱜ 1000 ᱴᱟᱠᱟ ᱪᱟᱞᱟᱱ! ᱠᱚᱢ ᱢᱮᱥᱮ ᱵᱚᱭᱦᱟ, ᱛᱷᱚᱲᱟ ᱠᱚᱢ ᱢᱮ᱾ ᱠᱚᱢ ᱞᱮᱠᱷᱟᱡ ᱫᱚ ᱵᱟᱝ ᱜᱟᱱᱚᱜᱼᱟ, ᱛᱷᱚᱲᱟ ᱠᱚᱢ ᱢᱮ, ᱠᱟᱹᱴᱤᱡ ᱜᱟᱱ ᱠᱚᱢ ᱢᱮ, ᱠᱚᱢ ᱜᱚᱫ ᱢᱮᱥᱮ ᱛᱷᱚᱲᱟ᱾ ᱢᱮᱰᱟᱢ, ᱱᱚᱣᱟ ᱫᱚ ᱞᱩᱜᱽᱲᱤᱡ ᱫᱚᱠᱟᱱ ᱫᱚ ᱵᱟᱝ ᱠᱟᱱᱟ᱾ 300 ᱠᱷᱚᱡ 250, 250 ᱠᱷᱚᱡ 150, ᱱᱚᱣᱟ ᱫᱚ ᱪᱟᱞᱟᱱ ᱠᱟᱱᱟ᱾ ᱪᱚᱞ, 1000 ᱴᱟᱠᱟ ᱩᱰᱩᱠ ᱢᱮ ᱟᱨ ᱱᱚᱰᱮ ᱠᱷᱚᱡ ᱪᱟᱞᱟᱜ ᱢᱮ᱾